ᱱᱩᱠᱩ ᱫᱚ ᱮᱱᱮᱡ ᱠᱚ ᱥᱟᱵ ᱟᱠᱟᱱᱟ ᱛᱟᱵᱚᱱ᱾ ᱱᱩᱭ ᱫᱚ ᱛᱩᱢᱫᱟᱜ ᱮ ᱨᱩᱭᱮᱜᱼᱟ, ᱴᱟᱢᱟᱠ ᱮ ᱨᱩᱭᱮᱜᱼᱟ, ᱱᱩᱠᱩ ᱠᱚ ᱮᱱᱮᱡ ᱠᱚᱜᱮ, ᱟᱨ ᱱᱩᱭ ᱛᱩᱢᱫᱟᱜ ᱮ ᱨᱩᱭᱮᱜᱼᱟ᱾ ᱟᱨ ᱱᱚᱜᱼᱚᱭ ᱛᱟᱨᱟ ᱱᱟᱦᱟᱜ ᱵᱟᱹᱦᱩ ᱵᱮᱱᱟᱣ ᱪᱩᱞᱦᱟᱹ ᱫᱚ᱾ ᱦᱮᱞᱳ, ᱥᱟᱱᱟᱢ ᱠᱚᱜᱮ ᱥᱟᱹᱜᱩᱱ ᱥᱮᱛᱟᱜ᱾ ᱤᱧ ᱜᱮ ᱢᱚᱱᱟ ᱢᱟᱨᱰᱤ, ᱟᱨ ᱡᱚᱛᱚ ᱠᱚᱜᱮ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧᱟᱜ ᱵᱞᱚᱜ ᱫᱚ ᱱᱟᱦᱟᱜ ᱩᱠᱷᱩᱲ ᱵᱚᱱ ᱵᱮᱱᱟᱣ ᱞᱟᱹᱜᱤᱫ᱾ ᱟᱨ ᱩᱠᱷᱩᱲ ᱪᱮᱫ ᱫᱟᱨᱮ ᱨᱮᱱᱟᱝ ᱱᱟᱦᱟᱜ ᱞᱤᱧ ᱵᱮᱱᱟᱣᱮᱫᱼᱟ, ᱚᱱᱟ ᱦᱚᱸ ᱱᱟᱦᱟᱜ ᱤᱧ ᱞᱟᱹᱭ ᱟᱵᱚᱱᱟ᱾ ᱩᱠᱷᱩᱲ ᱵᱮᱱᱟᱣ ᱞᱟᱹᱜᱤᱫ ᱪᱮᱫ ᱪᱮᱫ ᱞᱟᱹᱠᱛᱤᱜᱼᱟ, ᱚᱱᱟ ᱦᱚᱸᱧ ᱞᱟᱹᱭ ᱟᱵᱚᱱᱟ᱾ ᱟᱨ ᱩᱠᱷᱩᱲ ᱪᱮᱫ ᱠᱟᱹᱢᱤ ᱠᱚᱨᱮ ᱞᱟᱜᱟᱜᱼᱟ, ᱚᱱᱟ ᱦᱚᱸᱧ ᱞᱟᱹᱭ ᱟᱵᱚᱱᱟ᱾ ᱟᱨ ᱩᱠᱷᱩᱲ ᱫᱚ ᱱᱟᱦᱟᱜ ᱚᱱᱠᱟ ᱫᱚ ᱨᱮᱸᱜᱮᱡ ᱛᱮᱜᱮ ᱠᱚ ᱵᱮᱱᱟᱣᱟ, ᱵᱤᱱᱟᱹ ᱡᱚᱢ ᱵᱟᱲᱟ ᱠᱟᱛᱮ ᱜᱮ᱾ ᱪᱮᱫᱟᱜ ᱥᱮ ᱚᱱᱟ ᱢᱟ ᱵᱚᱸᱜᱟ ᱠᱟᱹᱢᱤ ᱨᱮᱵᱚᱱ ᱞᱟᱜᱟᱣᱮᱫᱼᱟ ᱱᱟᱦᱟᱜ ᱩᱠᱷᱩᱲ ᱢᱟ, ᱚᱱᱟ ᱠᱷᱟᱹᱛᱤᱨ ᱛᱮ ᱱᱟᱦᱟᱜ ᱨᱮᱸᱜᱮᱡ ᱛᱮᱜᱮ ᱠᱚ ᱵᱮᱱᱟᱣᱟ ᱩᱠᱷᱩᱲ ᱫᱚ᱾ ᱩᱠᱷᱩᱲ ᱫᱚ ᱟᱹᱞᱤᱧ ᱫᱚᱞᱤᱧ ᱵᱮᱱᱟᱣᱮᱫᱼᱟ ᱱᱟᱦᱟᱜ ᱵᱟᱲᱮ ᱫᱟᱨᱮ ᱨᱮᱱᱟᱝ, ᱟᱨ ᱚᱱᱟ ᱜᱮ ᱱᱟᱦᱟᱜ ᱵᱚᱱ ᱧᱮᱞᱟ ᱪᱮᱫ ᱞᱮᱠᱟᱞᱤᱧ ᱵᱮᱱᱟᱣᱮᱫᱼᱟ ᱟᱨ ᱪᱮᱫ ᱠᱟᱹᱢᱤ ᱠᱚᱨᱮ ᱞᱟᱜᱟᱜᱼᱟ᱾ ᱟᱨ ᱠᱟᱹᱢᱤ ᱫᱚ ᱚᱱᱟ ᱯᱚᱨᱚᱵᱽ ᱠᱚᱨᱮ ᱡᱟᱦᱟᱸ ᱦᱚᱞᱚᱝ ᱵᱚ ᱦᱩᱲᱩᱝᱮᱜᱼᱟ, ᱦᱚᱞᱚᱝ ᱵᱚ ᱵᱮᱱᱟᱣᱮᱫᱼᱟ ᱞᱟᱹᱜᱤᱫ ᱛᱮ, ᱟᱨ ᱵᱟᱝ ᱵᱚᱸᱜᱟ ᱞᱟᱹᱜᱤᱫ ᱛᱮ ᱯᱤᱴᱷᱟᱹ ᱠᱚᱵᱚᱱ ᱵᱮᱱᱟᱣᱮᱫᱼᱟ ᱵᱷᱤᱛᱟᱹᱨ ᱨᱮ ᱵᱚᱸᱜᱟ ᱞᱟᱹᱜᱤᱫ ᱛᱮ, ᱚᱱᱟ ᱠᱷᱟᱹᱛᱤᱨ ᱜᱮ ᱱᱟᱦᱟᱜ ᱠᱚ, ᱚᱱᱟ ᱛᱮᱜᱮ ᱠᱚ ᱵᱮᱱᱟᱣᱟ, ᱩᱠᱷᱩᱲ ᱛᱮᱜᱮ ᱠᱚ ᱵᱮᱱᱟᱣᱟ᱾ ᱚᱱᱟ ᱩᱠᱷᱩᱲ ᱜᱮ ᱱᱟᱦᱟᱜ ᱵᱚᱱ ᱵᱮᱱᱟᱣᱮᱫᱼᱟ᱾ ᱫᱮᱞᱟ ᱛᱚᱵᱮ ᱡᱟᱹᱥᱛᱤ ᱵᱟᱝ ᱵᱤᱞᱚᱢ ᱠᱟᱛᱮᱫ ᱩᱠᱷᱩᱲ ᱵᱚᱱ ᱵᱮᱱᱟᱣ ᱞᱮᱜᱮ, ᱟᱨ ᱪᱮᱫ ᱞᱮᱠᱟ ᱧᱮᱞᱚᱜ ᱠᱟᱱᱟ ᱱᱟᱦᱟᱜ, ᱚᱱᱟ ᱦᱚᱸᱧ ᱫᱮᱠᱷᱟᱣᱟ᱾ ᱱᱚᱜᱼᱚᱭ ᱛᱚᱨᱟ ᱱᱟᱦᱟᱜ ᱵᱮᱱᱟᱣ ᱞᱟᱹᱜᱤᱫ ᱵᱚᱱ ᱨᱮᱰᱤᱭᱮᱱᱟ ᱨᱩᱠᱟᱹ ᱛᱟᱵᱚᱱ᱾ ᱟᱨ ᱱᱚᱜᱼᱚᱭ ᱛᱚᱨᱟ ᱟᱣᱟᱥ, ᱟᱨ ᱦᱚᱞᱟ ᱟᱫᱷᱟ ᱵᱮᱱᱟᱣ ᱦᱩᱭ ᱞᱮᱱᱟ, ᱟᱨ ᱱᱚᱣᱟ ᱢᱟ ᱚᱱᱠᱟ ᱢᱟ ᱨᱮᱸᱜᱮᱡ ᱛᱮᱜᱮ ᱵᱮᱱᱟᱣ ᱦᱩᱭᱩᱜ ᱠᱟᱱᱟ᱾ ᱮᱱᱠᱷᱟᱱ ᱫᱚ ᱵᱤᱱᱟᱹ ᱡᱚᱢ ᱠᱟᱛᱮ ᱜᱮ ᱱᱟᱦᱟᱜ ᱵᱮᱱᱟᱣ ᱦᱩᱭᱩᱜ ᱠᱟᱱᱟ, ᱪᱮᱫᱟᱜ ᱥᱮ ᱱᱚᱣᱟ ᱢᱟ ᱵᱷᱤᱛᱟᱹᱨ ᱵᱚᱸᱜᱟ ᱠᱚᱨᱮ ᱵᱚᱱ ᱵᱮᱵᱚᱦᱟᱨᱮᱫᱼᱟ, ᱛᱚ ᱮᱱᱠᱷᱟᱱ ᱨᱮᱸᱜᱮᱡ ᱛᱮᱜᱮ ᱱᱟᱦᱟᱜ ᱵᱚᱱ ᱵᱮᱱᱟᱣᱮᱫᱼᱟ᱾ ᱛᱚ ᱦᱚᱞᱟ ᱠᱤᱪᱷᱤ ᱵᱮᱱᱟᱣ ᱧᱚᱜ ᱞᱮᱱᱟ, ᱟᱨ ᱛᱮᱦᱮᱧ ᱱᱟᱦᱟᱜ ᱵᱚᱱ ᱵᱮᱱᱟᱣ ᱧᱚᱜᱟ᱾ ᱚᱱᱠᱟ ᱜᱮ ᱱᱟᱦᱟᱜ ᱛᱮᱦᱮᱧ ᱵᱷᱟᱹᱵᱤᱭᱮᱫᱼᱟ ᱵᱚ ᱛᱮᱦᱮᱧ ᱵᱚ ᱠᱚᱢᱯᱞᱤᱴᱟ ᱢᱮᱱᱛᱮ᱾ ᱱᱚᱣᱟ ᱢᱟ ᱫᱟᱠᱟ ᱡᱚᱢ ᱠᱟᱛᱮ ᱢᱟ ᱵᱟᱭ ᱜᱟᱱᱚᱜᱼᱟ᱾ ᱱᱮᱜᱼᱮ ᱱᱤᱭᱟᱹ ᱡᱤᱱᱤᱥ ᱫᱚ, ᱵᱟᱨᱭᱟ ᱡᱤᱱᱤᱥ ᱫᱚ ᱫᱚᱨᱠᱟᱨ ᱜᱮ, ᱣᱟᱥ ᱟᱨ ᱨᱩᱠᱟᱹ ᱫᱚ, ᱵᱟᱠᱷᱟᱱ ᱵᱮᱱᱟᱣ ᱵᱟᱭ ᱜᱟᱱᱚᱜᱼᱟ᱾ ᱪᱟᱞᱟᱜ ᱟᱵᱚᱱ ᱛᱚᱵᱮ ᱮᱦᱚᱵ ᱩᱛᱟᱹᱨ ᱞᱮᱜᱮ ᱵᱚᱱ᱾ ᱱᱚᱣᱟ ᱫᱚ ᱯᱚᱨᱚᱵᱽ ᱯᱩᱱᱟᱹᱭ ᱠᱚᱨᱮ ᱱᱚᱣᱟ ᱠᱚᱨᱮ ᱜᱮ ᱠᱚ ᱦᱚᱞᱚᱝ ᱠᱚᱠᱚ ᱦᱩᱲᱩᱝᱟ ᱟᱨ ᱚᱱᱟ ᱛᱮᱜᱮ ᱠᱚ ᱯᱤᱴᱷᱟᱹᱭᱟ᱾ ᱛᱚ ᱚᱱᱟ ᱠᱷᱟᱹᱛᱤᱨ ᱜᱮ ᱱᱟᱦᱟᱜ ᱵᱮᱱᱟᱣ ᱦᱩᱭᱩᱜ ᱠᱟᱱᱟ᱾ ᱢᱤᱫᱴᱤᱡ ᱢᱮᱱᱟᱜᱼᱟ, ᱟᱫᱚ ᱚᱱᱟ ᱥᱮᱬᱟ ᱫᱷᱟᱨᱟᱜ ᱠᱟᱱᱟ, ᱟᱫᱚ ᱚᱱᱟ ᱦᱩᱰᱤᱧ ᱫᱷᱟᱨᱟᱜ ᱵᱚᱱ ᱵᱮᱱᱟᱣᱟ᱾ ᱟᱨ ᱚᱱᱟ ᱢᱟ ᱦᱟᱢᱟᱞ ᱫᱷᱟᱨᱟ ᱧᱚᱜ ᱜᱮᱭᱟ᱾ ᱱᱚᱣᱟ ᱫᱚ ᱱᱟᱦᱟᱜ ᱛᱟᱵᱚᱱ ᱵᱟᱲᱮ ᱫᱟᱨᱮ ᱨᱮᱱᱟᱜ ᱠᱟᱱᱟ᱾ ᱟᱨ ᱚᱱᱠᱟ ᱫᱚ ᱛᱚᱣᱟ ᱫᱟᱨᱮ ᱚᱱᱠᱟᱱᱟᱜ ᱨᱮᱱᱟᱜ ᱠᱚ ᱵᱮᱱᱟᱣᱟ, ᱚᱱᱟ ᱠᱷᱟᱹᱛᱤᱨ ᱱᱟᱦᱟᱜ ᱵᱟᱲᱮ ᱫᱟᱨᱮ ᱨᱮᱱᱟᱜ ᱜᱮ ᱵᱮᱱᱟᱣ ᱦᱩᱭᱩᱜ ᱠᱟᱱᱟ᱾ ᱟᱨ ᱡᱟᱦᱟᱸ ᱱᱟᱦᱟᱜ ᱩᱠᱷᱩᱲ ᱵᱚᱱ ᱵᱷᱩᱜᱟᱹᱜ ᱠᱮᱜᱼᱟ, ᱚᱱᱟ ᱫᱚ ᱦᱩᱭ ᱟᱠᱟᱱᱟ᱾ ᱟᱨ ᱫᱮᱠᱷᱟᱣ ᱟᱯᱮ ᱠᱟᱹᱱᱟᱹᱧ, ᱱᱮᱜᱼᱮ ᱱᱤᱱᱟᱹᱜ ᱵᱷᱩᱜᱟᱹᱜ ᱟᱠᱟᱫ ᱵᱚᱱ᱾ ᱱᱚᱜᱼᱚᱭ ᱛᱟᱨᱟ ᱱᱟᱦᱟᱜ ᱱᱤᱱᱟᱹᱜ ᱛᱮ ᱵᱷᱩᱜᱟᱹᱜ ᱟᱠᱟᱱᱟ ᱱᱚᱜᱼᱚᱭ᱾ ᱱᱚᱜᱼᱚᱭ᱾ ᱟᱨ ᱵᱟᱹᱠᱤ ᱟᱠᱟᱱᱟ ᱱᱟᱦᱟᱜ ᱱᱚᱝᱠᱟ ᱛᱮᱵᱚ ᱰᱤᱡᱟᱭᱤᱱ ᱧᱚᱜᱟ᱾ ᱤᱱᱟᱹᱜ ᱠᱷᱟᱱ ᱜᱮ ᱦᱩᱭᱱᱟ ᱱᱟᱦᱟᱜ᱾ ᱪᱮᱫ ᱮᱢ ᱪᱤᱠᱟᱹᱭᱟ ᱟᱢ ᱫᱚ? ᱱᱚᱰᱮ ᱵᱟᱦᱟ ᱫᱟᱨᱮᱧ ᱡᱚᱛᱚᱱᱮᱜᱼᱟ᱾ ᱪᱮᱫ? ᱵᱟᱦᱟ ᱫᱟᱨᱮᱢ ᱡᱚᱛᱚᱱᱮᱜᱼᱟ? ᱮᱴᱮᱫᱮᱜ ᱟᱢ᱾ ᱟᱨ ᱤᱧ ᱢᱟ ᱦᱟᱱᱛᱮ ᱨᱤᱧ ᱠᱟᱹᱢᱤ ᱠᱟᱱᱟ, ᱤᱧ ᱫᱮᱠᱷᱟᱣᱮᱫ ᱯᱮ ᱤᱧᱟᱹᱜ ᱢᱟ᱾ ᱟᱡ ᱦᱚᱸ ᱱᱚᱛᱮ ᱨᱮ ᱪᱷᱩᱴᱟᱹᱣ ᱠᱟᱱᱟᱭ᱾ ᱟᱨ ᱱᱚᱰᱮ ᱵᱟᱦᱟ ᱫᱟᱨᱮ ᱢᱮᱱᱟᱜᱼᱟ, ᱟᱫᱚ ᱚᱱᱟᱭ ᱡᱚᱛᱚᱱᱮᱜᱼᱟ ᱱᱟᱦᱟᱜ᱾ ᱢᱮᱨᱚᱢ ᱛᱤᱧ ᱠᱚ ᱡᱚᱢ ᱪᱟᱵᱟᱭᱮᱫ, ᱟᱹᱰᱤ ᱜᱟᱱ ᱵᱟᱦᱟᱧ ᱡᱤᱣᱮᱫ ᱟᱠᱟᱫᱼᱟ ᱡᱚᱛᱚ ᱛᱤᱧ᱾ ᱟᱹᱰᱤ ᱵᱟᱦᱟ᱾ ᱦᱟᱱᱮ᱾ ᱚᱱᱮ ᱚᱸᱰᱮ ᱢᱮᱱᱟᱜᱼᱟ, ᱚᱱᱮ ᱛᱟᱨᱟ ᱧᱮᱞᱚᱜ ᱠᱟᱱᱟ ᱯᱟᱞᱮ, ᱚᱱᱮ ᱠᱚ᱾ ᱟᱨ ᱚᱱᱮ ᱚᱱᱛᱮ ᱨᱮ ᱡᱷᱟᱹᱱᱴᱤ ᱫᱚᱦᱚ ᱟᱠᱟᱫ᱾ ᱟᱨ ᱚᱱᱛᱮ ᱨᱮ ᱧᱮᱞᱚᱜ ᱠᱟᱱᱟ, ᱚᱱᱛᱮ ᱨᱮ ᱫᱚ ᱡᱷᱟᱹᱱᱴᱤ ᱫᱚᱦᱚ ᱟᱠᱟᱫ᱾ ᱛᱤᱱᱟᱹᱜ ᱰᱷᱮᱨᱮᱢ ᱟᱹᱜᱩᱭᱮᱫᱼᱟ? ᱛᱤᱱᱟᱹᱜ ᱰᱷᱮᱨᱮᱢ ᱟᱹᱜᱩᱭᱮᱫᱼᱟ? ᱟᱹᱜᱩᱭ ᱢᱮ᱾ ᱩᱞ ᱫᱟᱨᱮ, ᱠᱚᱢᱲᱟ ᱫᱟᱨᱮ, ᱟᱨ ᱚᱱᱛᱮᱱᱟᱜ ᱫᱚ ᱞᱮᱢᱵᱩ ᱫᱟᱨᱮ ᱠᱟᱱᱟ᱾ ᱛᱩᱨᱥᱤ ᱠᱚ ᱢᱮᱱᱟᱜᱼᱟ, ᱚᱱᱟ ᱠᱚ ᱢᱮᱱᱟᱜᱼᱟ, ᱮᱞᱳᱵᱮᱨᱟ ᱠᱚ, ᱴᱚᱜᱚᱨ ᱵᱟᱦᱟ᱾ ᱱᱚᱰᱮ ᱫᱚ ᱢᱟᱹᱨᱤᱪ, ᱠᱩᱸᱫᱽᱨᱤ, ᱚᱱᱠᱟᱛᱮ ᱯᱮᱨᱮᱡ ᱟᱠᱟᱱᱟ ᱢᱟᱹᱨᱤᱪ᱾ ᱛᱚ ᱮᱱᱟᱝ ᱢᱟᱵᱚᱱ ᱧᱮᱞ ᱠᱮᱫᱟ ᱡᱷᱟᱹᱱᱴᱤ ᱟᱴᱮᱫ ᱠᱮᱜᱼᱟᱭ, ᱱᱤᱛᱚᱜ ᱫᱚᱭ ᱵᱮᱱᱟᱣᱮᱫᱼᱟ ᱪᱩᱞᱦᱟᱹ᱾ ᱱᱚᱜᱼᱚᱭ ᱛᱟᱨᱟ᱾ ᱦᱩᱭ ᱠᱮᱜᱼᱟᱢ ᱪᱮ ᱟᱹᱣᱨᱤᱢ ᱦᱩᱭᱟ? ᱟᱹᱣᱨᱤ ᱦᱩᱭᱟ᱾ ᱟᱨ ᱨᱚᱦᱚᱲ ᱠᱟᱛᱮ ᱜᱮ ᱱᱟᱦᱟᱜ ᱵᱚᱱ ᱧᱮᱞᱟ ᱪᱮᱫ ᱞᱮᱠᱟ ᱧᱮᱞᱚᱜ ᱠᱟᱱᱟ᱾ ᱚᱠᱟ ᱛᱮᱫᱚ ᱥᱟᱦᱟᱱ ᱵᱚᱱ ᱮᱢᱟ᱾ ᱟᱹᱣᱨᱤ ᱦᱩᱭᱩᱜᱼᱟ ᱪᱮ? ᱟᱨ ᱫᱮᱞᱟ ᱵᱚᱱ ᱛᱚᱵᱮ, ᱟᱵᱚ ᱦᱚᱸ ᱟᱹᱣᱨᱤ ᱵᱚ ᱠᱚᱢᱯᱞᱤᱴᱟ ᱩᱠᱷᱩᱲ ᱵᱮᱱᱟᱣ᱾ ᱠᱷᱟᱱ ᱚᱱᱟᱜᱮ ᱵᱮᱱᱟᱣ ᱧᱚᱜ ᱦᱩᱭᱩᱜᱼᱟ᱾ ᱟᱨ ᱨᱮᱸᱜᱮᱡ ᱛᱮᱜᱮ ᱱᱟᱦᱟᱜ ᱢᱮᱱᱟᱜ ᱞᱤᱧᱟ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱦᱟᱜ ᱵᱚᱱ ᱠᱚᱢᱯᱞᱤᱴ ᱟᱠᱟᱜᱼᱟ, ᱩᱠᱷᱩᱲ ᱦᱚᱸᱵᱚ ᱠᱚᱢᱯᱞᱤᱴ ᱟᱠᱟᱜᱼᱟ, ᱵᱟᱨᱭᱟ ᱡᱤᱱᱤᱥ ᱵᱚ ᱠᱚᱢᱯᱞᱤᱴ ᱟᱠᱟᱜᱼᱟ, ᱩᱠᱷᱩᱲ ᱟᱨ ᱢᱤᱫᱴᱟᱝ ᱫᱚ ᱱᱟᱦᱟᱜ ᱪᱩᱞᱦᱟᱹ᱾ ᱟᱨ ᱪᱩᱞᱦᱟᱹ ᱪᱮᱫ ᱞᱮᱠᱟᱱᱟ ᱚᱱᱟ ᱦᱚᱸᱧ ᱫᱮᱠᱷᱟᱣ ᱟᱯᱮ ᱠᱟᱱᱟ, ᱟᱨ ᱩᱠᱷᱩᱲ ᱵᱚ ᱠᱚᱢᱯᱞᱤᱴ ᱟᱠᱟᱜᱼᱟ, ᱪᱮᱫ ᱞᱮᱠᱟ ᱧᱮᱞᱚᱜ ᱠᱟᱱᱟ ᱠᱚᱢᱯᱞᱤᱴ ᱠᱟᱛᱮ? ᱛᱤᱱᱟᱹᱜ ᱫᱤᱱᱮᱢ ᱠᱚᱢᱯᱞᱤᱴ ᱠᱮᱜᱼᱟ? 3 ᱫᱤᱱ᱾ ᱟᱡᱟᱜ 3 ᱫᱤᱱ, ᱤᱧᱟᱹᱜ ᱫᱚ 5 ᱫᱤᱱ ᱞᱟᱜᱟᱣ ᱞᱮᱱᱟ ᱤᱧᱟᱹᱜ ᱩᱠᱷᱩᱲ ᱫᱚ᱾ ᱮᱱᱨᱮᱦᱚᱸ ᱟᱹᱣᱨᱤ ᱦᱩᱭᱩᱜ ᱰᱤᱡᱟᱭᱤᱱ ᱠᱚ ᱤᱧ ᱫᱩᱧ ᱰᱤᱡᱟᱭᱤᱱ ᱧᱚᱜ ᱠᱮᱜᱼᱟ ᱫᱚ, ᱟᱨ ᱟᱡᱟᱜ ᱫᱚ ᱢᱮᱱ ᱟᱨᱦᱚᱸ ᱵᱟᱭ ᱦᱩᱭ ᱠᱟᱱ ᱜᱮᱭᱟ ᱛᱟᱭ᱾ ᱥᱤᱛᱩᱝ ᱵᱟᱭ ᱥᱤᱛᱩᱝ ᱴᱷᱤᱠᱮᱜᱼᱟ ᱛᱚ, ᱫᱟᱜᱮᱜᱼᱟᱭ ᱛᱟᱦᱮᱸᱫ, ᱡᱟᱹᱯᱩᱫᱮᱜᱼᱟᱭ ᱛᱟᱦᱮᱸᱫ᱾ ᱟᱪᱪᱷᱟ, ᱟᱨ ᱤᱧ ᱫᱚ ᱱᱟᱦᱟᱜ ᱤᱧ ᱦᱩᱭ ᱟᱠᱟᱜᱼᱟ᱾ ᱟᱨ ᱧᱮᱞ ᱧᱚᱜ ᱞᱮᱜᱮ ᱵᱚᱱ ᱪᱮᱫ ᱞᱮᱠᱟ ᱧᱮᱞᱚᱜ ᱠᱟᱱᱟ᱾ ᱟᱨ ᱱᱚᱜᱼᱚᱭ ᱛᱟᱨᱟ ᱱᱟᱦᱟᱜ ᱵᱟᱹᱦᱩ ᱵᱮᱱᱟᱣ ᱪᱩᱞᱦᱟᱹ ᱫᱚ ᱱᱚᱜᱼᱚ ᱱᱚᱝᱠᱟ ᱵᱮᱱᱟᱣ ᱟᱠᱟᱜᱼᱟ᱾ ᱡᱮᱨᱮᱲ ᱟᱹᱣᱨᱤᱧ ᱡᱮᱨᱮᱲᱟ᱾ ᱡᱮᱨᱮᱲ ᱟᱹᱣᱨᱤᱢ ᱡᱮᱨᱮᱲᱟ? ᱟᱫᱚ? ᱟᱨ ᱚᱠᱟ ᱥᱮᱫ ᱛᱮ ᱥᱟᱦᱟᱱ ᱫᱚ ᱮᱢᱚᱜᱼᱟ, ᱚᱱᱟ ᱞᱟᱹᱭ ᱧᱚᱜ ᱢᱮ᱾ ᱱᱚᱝᱠᱟᱛᱮ᱾ ᱱᱚᱝᱠᱟᱛᱮ ᱱᱟᱦᱟᱜ ᱥᱟᱦᱟᱱ ᱫᱚ᱾ ᱛᱟᱨᱟ ᱱᱟᱦᱟᱜ ᱵᱟᱹᱦᱩ ᱵᱮᱱᱟᱣ ᱪᱩᱞᱦᱟᱹ ᱫᱚ ᱵᱚᱱ ᱧᱮᱞ ᱠᱮᱜᱼᱟ, ᱩᱠᱷᱩᱲ ᱱᱟᱦᱟᱜ ᱵᱚᱱ ᱧᱮᱞᱟ ᱪᱮᱫ ᱞᱮᱠᱟ ᱵᱚᱱ ᱵᱮᱱᱟᱣ ᱟᱠᱟᱜᱼᱟ᱾ ᱟᱨ ᱱᱚᱜᱼᱚ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚᱠᱚ ᱢᱮᱱᱟ ᱠᱟᱺᱰᱤ, ᱠᱟᱺᱰᱤ ᱠᱟᱱᱟ ᱚᱱᱟ ᱫᱚ᱾ ᱟᱨ ᱯᱩᱨᱟᱹ ᱡᱟᱦᱟᱸ ᱥᱮᱴ ᱡᱟᱠᱮ ᱱᱟᱦᱟᱜ, ᱚᱱᱟ ᱫᱚ ᱦᱩᱭᱩᱜ ᱠᱟᱱᱟ ᱩᱠᱷᱩᱲ᱾ ᱟᱨ ᱢᱤᱫᱴᱟᱝ ᱢᱮᱱᱟᱜᱼᱟ ᱱᱚᱣᱟ ᱨᱮᱱᱟᱜ ᱜᱮ, ᱚᱱᱟ ᱪᱮᱫ ᱪᱚᱠᱚ ᱢᱮᱱᱟ, ᱚᱱᱟ ᱵᱟᱹᱞᱤᱧ ᱵᱟᱰᱟᱭᱟ᱾ ᱟᱨ ᱱᱚᱛᱮ ᱨᱮᱦᱚᱸ ᱵᱟᱹᱱᱩᱜ ᱟᱹᱱᱤᱡ, ᱦᱟᱱᱟ ᱚᱲᱟᱜ ᱥᱮᱫ ᱨᱮ ᱢᱮᱱᱟᱜᱼᱟ᱾ ᱛᱚ ᱚᱱᱟ ᱫᱚ ᱱᱟᱦᱟᱜ ᱟᱨᱦᱚᱸ ᱚᱱᱠᱟ ᱜᱤᱧ ᱞᱟᱹᱭ ᱟᱵᱚᱱᱟ᱾ ᱱᱩᱠᱩ ᱫᱚ ᱮᱱᱮᱡ ᱠᱚ ᱥᱟᱵ ᱟᱠᱟᱱᱟ ᱛᱟᱵᱚᱱ, ᱟᱨ ᱱᱩᱭ ᱫᱚ ᱛᱩᱢᱫᱟᱜ ᱮ ᱨᱩᱭᱮᱜᱼᱟ, ᱴᱟᱢᱟᱠ ᱮ ᱨᱩᱭᱮᱜᱼᱟ, ᱟᱨ ᱱᱩᱠᱩ ᱱᱚᱛᱮ ᱨᱮ ᱢᱮᱱᱟᱜ ᱠᱚᱣᱟ, ᱱᱩᱭ ᱦᱚᱸ ᱛᱩᱢᱫᱟᱜ ᱮ ᱨᱩᱭᱮᱜᱼᱟ᱾ ᱮᱱᱮᱡ ᱠᱟᱱᱟ ᱠᱚ ᱚᱱᱮ ᱚᱱᱠᱟ᱾ ᱱᱩᱠᱩ ᱠᱚ ᱱᱚᱛᱮ ᱨᱮᱦᱚᱸ ᱠᱚ ᱮᱱᱮᱡ ᱠᱟᱱᱟ, ᱱᱟᱛᱮ ᱨᱮᱦᱚᱸ ᱠᱚ ᱮᱱᱮᱡ ᱠᱟᱱᱟ᱾ ᱱᱩᱠᱩ ᱠᱚ ᱮᱱᱮᱡ ᱠᱚᱜᱮ, ᱟᱨ ᱱᱩᱭ ᱛᱩᱢᱫᱟᱜ ᱮ ᱨᱩᱭᱮᱜᱼᱟ᱾ ᱪᱩᱞᱦᱟᱹ ᱡᱟᱦᱟᱸ ᱞᱤᱧ ᱵᱮᱱᱟᱣ ᱞᱮᱫ ᱛᱟᱦᱮᱸᱫ, ᱪᱩᱞᱦᱟᱹ ᱫᱚ ᱵᱟᱭ ᱦᱩᱭ ᱟᱠᱟᱱᱟ᱾ ᱟᱨ ᱪᱩᱞᱦᱟᱹ ᱵᱟᱭ ᱦᱩᱭ ᱟᱠᱟᱱᱟ ᱪᱮ? ᱵᱟᱭ ᱦᱩᱭ ᱟᱠᱟᱱᱟ᱾ ᱪᱩᱞᱦᱟᱹ ᱫᱚ ᱱᱟᱦᱟᱜ ᱟᱹᱣᱨᱤ ᱦᱩᱭᱟᱭ, ᱟᱨ ᱟᱵᱚ ᱫᱚ ᱱᱟᱦᱟᱜ ᱵᱚ ᱠᱚᱢᱯᱞᱤᱴ ᱠᱮᱜᱼᱟ᱾ ᱠᱷᱟᱱ ᱱᱤᱛᱚᱜ ᱫᱚ ᱵᱚᱸᱜᱟ ᱡᱚᱦᱚᱜ ᱱᱟᱦᱟᱜ ᱵᱚᱱ ᱵᱮᱵᱚᱦᱟᱨᱟ, ᱟᱨ ᱱᱚᱣᱟ ᱛᱮᱜᱮ ᱱᱟᱦᱟᱜ ᱵᱚ ᱩᱠᱷᱩᱲᱟ᱾ ᱟᱨ ᱛᱚᱵᱮ ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱨᱤᱡ ᱜᱮ ᱛᱟᱦᱮᱸ ᱞᱮᱱᱟ᱾ ᱟᱨᱦᱚᱸ ᱱᱟᱦᱟᱜ ᱚᱱᱠᱟ ᱱᱟᱣᱟ ᱵᱷᱤᱰᱤᱭᱳ ᱨᱮᱵᱚᱱ ᱧᱟᱯᱟᱢᱟ᱾ ᱛᱚᱵᱮ ᱡᱟᱦᱟᱸᱭ ᱠᱚᱵᱚᱱ ᱱᱟᱣᱟ ᱜᱮᱭᱟ, ᱮᱱᱠᱷᱟᱱ ᱫᱚ ᱞᱟᱭᱤᱠ ᱥᱟᱵᱥᱠᱨᱟᱭᱤᱵ ᱟᱞᱚᱵᱚᱱ ᱦᱤᱲᱤᱧ ᱢᱟ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾